ᱯᱚᱥᱪᱤᱢ ᱵᱟᱝᱞᱟ ᱠᱷᱚᱱ ᱵᱟᱨ ᱵᱟᱨ ᱫᱟᱹᱵᱤ ᱟᱸᱡᱚᱢ ᱟᱠᱟᱱᱟ ᱱᱚᱨᱛᱷ ᱵᱮᱝᱜᱚᱞ ᱟᱞᱟᱫᱟ ᱯᱚᱱᱚᱛ ᱵᱮᱱᱟᱣ ᱨᱮᱭᱟᱜ᱾ ᱛᱚᱵᱮ ᱪᱮᱫ ᱱᱚᱜᱼᱚᱭ ᱡᱮ ᱫᱟᱹᱵᱤ ᱨᱟᱠᱟᱵ ᱟᱠᱟᱱ, ᱩᱛᱛᱚᱨ ᱵᱚᱝᱜᱚ ᱨᱮᱱ ᱡᱚᱱᱚᱯᱨᱚᱛᱤᱱᱤᱫᱷᱤ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱤᱱᱛᱩ ᱵᱟᱨ ᱵᱟᱨ ᱫᱟᱹᱵᱤ ᱠᱚ ᱫᱚᱦᱚ ᱟᱠᱟᱫᱟ ᱯᱚᱥᱪᱤᱢ ᱵᱟᱝᱞᱟ ᱠᱷᱚᱱ ᱵᱷᱮᱜᱟᱨ ᱛᱮ ᱱᱚᱨᱛᱷ ᱵᱮᱝᱜᱚᱞ ᱫᱚ ᱯᱚᱱᱚᱛ ᱛᱮᱭᱟᱨ ᱦᱚᱪᱚᱣᱟᱱ᱾ ᱛᱚᱵᱮ ᱪᱮᱫ ᱱᱩᱠᱩᱣᱟᱜ ᱫᱟᱹᱵᱤ ᱛᱤᱱᱟᱹᱜ ᱜᱟᱱ ᱡᱩᱠᱛᱤ ᱥᱚᱢᱢᱚᱛᱚᱣᱟ ᱥᱮ ᱱᱩᱠᱩᱣᱟᱜ ᱫᱟᱹᱵᱤ ᱞᱮᱠᱟ ᱛᱮᱜᱮ ᱯᱚᱱᱚᱛ ᱠᱚ ᱧᱟᱢ ᱫᱟᱲᱮᱭᱟᱜᱼᱟ? ᱱᱚᱣᱟ ᱠᱚ ᱤᱫᱤ ᱠᱟᱛᱮ ᱜᱮ ᱛᱮᱦᱮᱧᱟᱜ ᱜᱟᱞᱢᱟᱨᱟᱣ ᱨᱮ ᱟᱯᱮ ᱠᱚ ᱥᱟᱢᱟᱝ ᱨᱮ ᱤᱧ ᱜᱮ ᱯᱟᱯᱩᱞ ᱢᱩᱨᱢᱩ ᱟᱨ ᱥᱟᱱᱟᱢ ᱠᱚ ᱥᱟᱹᱜᱩᱱ ᱫᱟᱨᱟᱢ᱾ এখনো হাজার হাজার লোক অন্য রাজ্যেতে আছে। এক এক হাজার লোক, ছাত্রছাত্রী, মা বাবা বাচ্চাদেরকে ছেড়ে অন্য রাজ্যেতে কাজ করতে দিচ্ছে। এটাই ডেভেলপমেন্ট? আলাদা রাজ্য হলে আমরা ডেভেলপমেন্ট করতে পারি। কোনো রকম ডিভাইড অ্যান্ড রুল আমরা করতে দেবো না এবং এগুলো রাজ্য সরকার অনুমতি ছাড়া করা যায় না। ᱠᱤᱪᱷᱩ ᱫᱤᱱ ᱢᱟᱲᱟᱝ ᱜᱮ ᱟᱞᱤᱯᱩᱨ ᱫᱩᱣᱟᱨ ᱨᱮᱱ ᱵᱤᱡᱮᱯᱤ ᱥᱟᱝᱥᱚᱫ ᱡᱚᱱ ᱵᱟᱨᱞᱟ ᱫᱟᱹᱵᱤ ᱨᱟᱠᱟᱵ ᱞᱮᱫ ᱛᱟᱦᱮᱸᱱ ᱱᱚᱨᱛᱷ ᱵᱮᱝᱜᱚᱞ ᱥᱮ ᱩᱛᱛᱚᱨ ᱵᱚᱝᱜᱚ ᱡᱩᱫᱟᱹᱛᱮ ᱥᱴᱮᱴ ᱛᱮᱭᱟᱨᱚᱜ ᱢᱟ, ᱨᱟᱡᱽᱡᱚ ᱛᱮᱭᱟᱨᱚᱜ ᱢᱟ, ᱯᱚᱱᱚᱛ ᱛᱮᱭᱟᱨᱚᱜ ᱢᱟ᱾ ᱢᱮᱱᱠᱷᱟᱱ ᱩᱱᱤᱭᱟᱜ ᱚᱱᱟ ᱫᱟᱹᱵᱤ ᱥᱟᱹᱨᱤᱜᱮ ᱛᱤᱱᱟᱹᱜ ᱜᱟᱱ ᱡᱩᱠᱛᱤ ᱥᱚᱢᱢᱚᱛᱚᱣᱟ? ᱥᱮ ᱦᱚᱸᱜᱼᱚᱭ ᱡᱮ ᱱᱚᱨᱛᱷ ᱵᱮᱝᱜᱚᱞ ᱨᱮᱱ ᱥᱮ ᱩᱛᱛᱚᱨ ᱵᱚᱝᱜᱚ ᱨᱮᱱ ᱡᱟᱦᱟᱸ ᱛᱤᱱᱟᱹᱜ ᱜᱮ ᱡᱚᱱᱚᱯᱨᱚᱛᱤᱱᱤᱫᱷᱤ ᱢᱮᱱᱟᱜ ᱠᱚᱣᱟ, ᱟᱹᱰᱤ ᱟᱭᱢᱟ ᱫᱷᱟᱣ ᱩᱛᱛᱚᱨ ᱵᱚᱝᱜᱚ ᱵᱷᱮᱜᱟᱨ ᱛᱮ ᱯᱚᱱᱚᱛ ᱛᱮᱭᱟᱨ ᱨᱮᱭᱟᱜ ᱫᱟᱹᱵᱤ ᱠᱚ ᱨᱟᱠᱟᱵ ᱟᱠᱟᱫᱟ᱾ ᱟᱨ ᱱᱚᱣᱟ ᱢᱟᱢᱞᱟ ᱜᱮ ᱩᱱ ᱚᱠᱛᱚ ᱜᱮ ᱞᱟᱹᱴᱩ ᱞᱮᱱᱟ, ᱡᱟᱦᱟᱸ ᱚᱠᱛᱚ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱱᱚᱣᱟᱭ ᱵᱤᱨᱳᱫᱷ ᱞᱮᱫ ᱛᱟᱦᱮᱸᱫ᱾ ᱢᱮᱱᱫᱚ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱛᱤᱥ ᱦᱚᱸ ᱵᱟᱝ ᱮ ᱠᱷᱚᱡᱚᱜ ᱠᱟᱱᱟ ᱯᱚᱥᱪᱤᱢ ᱵᱟᱝᱞᱟ ᱠᱷᱚᱱ ᱱᱚᱨᱛᱷ ᱵᱮᱝᱜᱚᱞ ᱦᱟᱹᱴᱤᱧ ᱦᱚᱪᱚᱣᱟᱱ᱾ ᱢᱮᱱᱠᱷᱟᱱ ᱩᱛᱛᱚᱨ ᱵᱚᱝᱜᱚ ᱨᱮᱱ ᱡᱟᱦᱟᱸ ᱛᱤᱱᱟᱹᱜ ᱡᱚᱱᱚᱯᱨᱚᱛᱤᱱᱤᱫᱷᱤ ᱢᱮᱱᱟᱜ ᱠᱚᱣᱟ, ᱱᱩᱠᱩ ᱫᱚᱠᱚ ᱫᱟᱹᱵᱤᱭᱮᱫᱼᱟ ᱵᱟᱝᱢᱟ ᱫᱚᱠᱠᱷᱤᱱ ᱵᱚᱝᱜᱚ ᱛᱩᱞᱚᱱᱟᱭ ᱩᱛᱛᱚᱨ ᱵᱚᱝᱜᱚ ᱨᱮ ᱩᱛᱱᱟᱹᱣ ᱟᱹᱰᱤ ᱜᱮ ᱵᱟᱝ ᱦᱩᱭ ᱟᱠᱟᱱᱟ᱾ ᱡᱟᱦᱟᱸ ᱛᱤᱱᱟᱹᱜ ᱞᱮᱠᱟ ᱩᱛᱱᱟᱹᱣ ᱫᱚᱠᱠᱷᱤᱱ ᱵᱚᱝᱜᱚ ᱨᱮ ᱧᱮᱞᱚᱜ ᱠᱟᱱᱟ, ᱴᱷᱤᱠ ᱚᱱᱟ ᱠᱷᱚᱱ ᱟᱹᱰᱤ ᱜᱮ ᱯᱟᱹᱪᱷᱟᱹᱛ ᱨᱮ ᱢᱮᱱᱟᱜᱼᱟ ᱱᱚᱨᱛᱷ ᱵᱮᱝᱜᱚᱞ᱾ ᱟᱨ ᱱᱚᱣᱟ ᱫᱚ ᱱᱤᱛ ᱠᱷᱚᱱ ᱫᱚ ᱵᱟᱝ, ᱡᱟᱦᱟᱸ ᱛᱤᱱ ᱚᱠᱛᱚ ᱫᱤᱥᱚᱢ ᱯᱷᱩᱨᱜᱟᱹᱞ ᱞᱮᱱ ᱥᱮ ᱡᱟᱦᱟᱸ ᱛᱤᱱ ᱚᱠᱛᱚ ᱯᱚᱥᱪᱤᱢ ᱵᱟᱝᱞᱟ ᱯᱚᱱᱚᱛ ᱛᱮᱭᱟᱨ ᱞᱮᱱ, ᱩᱱ ᱚᱠᱛᱚ ᱠᱷᱚᱱ ᱜᱮ ᱵᱟᱨ ᱵᱟᱨ ᱧᱮᱞ ᱟᱠᱟᱱᱟ ᱱᱚᱨᱛᱷ ᱵᱮᱝᱜᱚᱞ ᱫᱚ ᱵᱚᱧᱪᱚᱱᱟ ᱨᱮᱭᱟᱜ ᱥᱤᱠᱟᱨ ᱦᱩᱭ ᱟᱠᱟᱱᱟ᱾ ᱱᱚᱨᱛᱷ ᱵᱮᱝᱜᱚᱞ ᱨᱮ ᱵᱟᱹᱱᱩᱜᱼᱟ ᱢᱤᱫᱴᱟᱝ ᱢᱟᱨᱟᱝ ᱪᱤᱠᱤᱛᱥᱟ ᱞᱟᱹᱜᱤᱫ ᱢᱟᱨᱟᱝ ᱦᱚᱥᱯᱤᱴᱟᱞ, ᱵᱟᱹᱱᱩᱜᱼᱟ ᱵᱮᱯᱟᱨ ᱵᱟᱹᱱᱤᱡᱽ ᱨᱮᱭᱟᱜ ᱥᱩᱵᱤᱫᱷᱟ᱾ ᱱᱚᱝᱠᱟ ᱜᱮ ᱟᱹᱰᱤ ᱜᱟᱱ ᱮᱴᱠᱮᱴᱚᱬᱮ ᱥᱟᱢᱟᱝ ᱨᱮᱠᱚ ᱫᱚᱦᱚᱭᱮᱫᱼᱟ ᱱᱚᱨᱛᱷ ᱵᱮᱝᱜᱚᱞ ᱨᱮᱱ ᱡᱚᱱᱚᱯᱨᱚᱛᱤᱱᱤᱫᱷᱤ ᱠᱚ᱾ ᱛᱚᱵᱮ ᱪᱮᱫ ᱱᱚᱣᱟ ᱱᱩᱠᱩᱣᱟᱜ ᱫᱟᱹᱵᱤ ᱠᱮᱱᱫᱨᱤᱭᱚ ᱥᱚᱨᱠᱟᱨ ᱱᱩᱠᱩᱣᱟᱜ ᱫᱟᱹᱵᱤ ᱞᱮᱠᱟᱛᱮ ᱠᱮᱱᱫᱨᱤᱭᱚ ᱥᱚᱨᱠᱟᱨ ᱛᱤᱱᱟᱹᱜ ᱜᱟᱱᱮ ᱢᱟᱱᱟᱣ ᱵᱟᱛᱟᱣᱟ? ᱟᱨ ᱱᱩᱠᱩᱣᱟᱜ ᱱᱚᱣᱟ ᱫᱟᱹᱵᱤ ᱞᱮᱠᱷᱟᱱ ᱜᱮ ᱠᱤ ᱢᱤᱫᱴᱟᱝ ᱯᱚᱱᱚᱛ ᱠᱚ ᱧᱟᱢ ᱫᱟᱲᱮᱭᱟᱜᱼᱟ? ᱠᱟᱛᱷᱟ ᱫᱚ ᱱᱚᱰᱮ ᱜᱮ, ᱮᱠᱟᱞ ᱠᱚ ᱧᱟᱢ ᱫᱟᱲᱮᱭᱟᱜᱼᱟ᱾ ᱪᱮᱫᱟᱜ ᱥᱮ ᱢᱤᱫᱴᱟᱝ ᱯᱚᱱᱚᱛ ᱛᱮᱭᱟᱨ ᱨᱮᱭᱟᱜ ᱥᱮ ᱢᱤᱫᱴᱟᱝ ᱯᱚᱱᱚᱛ ᱨᱮᱭᱟᱜ ᱧᱩᱛᱩᱢ ᱵᱚᱫᱚᱞ ᱨᱮᱭᱟᱜ ᱠᱷᱚᱢᱚᱛᱟ ᱠᱤᱱᱛᱩ ᱠᱮᱱᱫᱨᱤᱭᱚ ᱥᱚᱨᱠᱟᱨ ᱴᱷᱮᱱ ᱢᱮᱱᱟᱜᱼᱟ᱾ ᱟᱨ ᱚᱱᱟ ᱫᱚ ᱥᱚᱝᱵᱤᱫᱷᱟᱱ ᱟᱨᱴᱤᱠᱮᱞ 2, ᱚᱱᱟ ᱯᱟᱣᱟᱨ ᱠᱮᱱᱫᱨᱤᱭᱚ ᱥᱚᱨᱠᱟᱨᱮ ᱮᱢ ᱟᱠᱟᱣᱫᱮᱭᱟ᱾ ᱥᱚᱝᱵᱤᱫᱷᱟᱱ ᱨᱮᱭᱟᱜ ᱟᱨᱴᱤᱠᱮᱞ 2 ᱨᱮ ᱥᱯᱚᱥᱴᱚ ᱚᱞ ᱢᱮᱱᱟᱜᱼᱟ, ᱠᱮᱱᱫᱨᱤᱭᱚ ᱥᱚᱨᱠᱟᱨᱮ ᱤᱪᱪᱷᱟᱹ ᱞᱮᱠᱷᱟᱱ ᱜᱮ ᱢᱤᱫᱴᱟᱝ ᱯᱚᱱᱚᱛ ᱨᱮᱭᱟᱜ ᱧᱩᱛᱩᱢᱮ ᱵᱚᱫᱚᱞ ᱫᱟᱲᱮᱭᱟᱜᱼᱟ ᱥᱮ ᱢᱤᱫᱴᱟᱝ ᱯᱚᱱᱚᱛ ᱠᱷᱚᱱ ᱠᱤᱪᱷᱩ ᱡᱟᱭᱜᱟ ᱦᱟᱹᱴᱤᱧ ᱠᱟᱛᱮ ᱟᱨ ᱢᱤᱫᱴᱟᱝ ᱯᱚᱱᱚᱛ ᱮ ᱛᱮᱭᱟᱨ ᱫᱟᱲᱮᱭᱟᱜᱼᱟ ᱥᱮ ᱠᱮᱱᱫᱨᱚ ᱥᱟᱥᱤᱛᱚ ᱨᱟᱡᱽᱡᱚ ᱦᱚᱸᱭ ᱛᱮᱭᱟᱨ ᱫᱟᱲᱮᱭᱟᱜᱼᱟ᱾ ᱛᱚᱵᱮ ᱱᱚᱣᱟ ᱞᱟᱹᱜᱤᱫ ᱛᱮ ᱠᱮᱱᱫᱨᱤᱭᱚ ᱥᱚᱨᱠᱟᱨ ᱥᱚᱝᱥᱚᱫ ᱨᱮᱭᱟᱜ ᱯᱟᱨᱞᱟᱢᱮᱱᱴ ᱨᱮ, ᱢᱮᱱᱫᱚ ᱯᱟᱨᱞᱟᱢᱮᱱᱴ ᱨᱮ, ᱞᱳᱠᱥᱚᱵᱷᱟ ᱨᱮ ᱟᱨ ᱨᱟᱡᱽᱡᱚᱥᱚᱵᱷᱟ ᱨᱮ ᱥᱟᱫᱷᱟᱨᱚᱱ ᱥᱚᱝᱠᱷᱟ ᱜᱚᱨᱤᱥᱴᱷᱚᱛᱟ ᱛᱮ ᱱᱚᱣᱟ ᱤᱫᱤ ᱠᱟᱛᱮ ᱵᱤᱞ ᱟᱹᱜᱩᱭ ᱦᱩᱭᱩᱜ ᱛᱟᱭᱟ᱾ ᱟᱨ ᱱᱚᱣᱟ ᱵᱤᱞ ᱢᱩᱪᱟᱹᱫ ᱨᱮ ᱨᱟᱥᱴᱨᱚᱯᱚᱛᱤ ᱴᱷᱮᱱ ᱡᱟᱦᱟᱸ ᱚᱠᱛᱚ ᱪᱟᱞᱟᱜᱼᱟ, ᱨᱟᱥᱴᱨᱚᱯᱚᱛᱤ ᱥᱚᱦᱤ ᱞᱮᱠᱷᱟᱱ ᱜᱮ ᱱᱚᱣᱟ ᱵᱤᱞ ᱥᱮ ᱡᱟᱦᱟᱸ ᱯᱚᱱᱚᱛ ᱵᱮᱱᱟᱣ ᱨᱮᱭᱟᱜ ᱫᱟᱹᱵᱤ ᱨᱟᱠᱟᱵ ᱟᱠᱟᱱ, ᱱᱚᱣᱟ ᱠᱤᱱᱛᱩ ᱥᱟᱠᱥᱮᱥᱚᱜ ᱛᱟᱠᱚᱣᱟ᱾ ᱛᱚᱵᱮ ᱱᱚᱜᱼᱚᱭ ᱡᱮ ᱡᱚᱱ ᱵᱟᱨᱞᱟ, ᱟᱞᱤᱯᱩᱨ ᱫᱩᱣᱟᱨ ᱨᱮᱱ ᱵᱤᱡᱮᱯᱤ ᱥᱟᱝᱥᱚᱫ, ᱱᱚᱜᱼᱚᱭ ᱡᱮ ᱫᱟᱹᱵᱤ ᱨᱟᱠᱟᱵ ᱟᱠᱟᱫ, ᱱᱚᱣᱟ ᱫᱟᱹᱵᱤ ᱥᱟᱞᱟᱜ ᱠᱤᱱᱛᱩ ᱵᱤᱡᱮᱯᱤ ᱯᱚᱥᱪᱤᱢ ᱵᱟᱝᱞᱟ ᱯᱚᱱᱚᱛ ᱠᱚᱢᱤᱴᱤᱭᱟᱜ ᱚᱠᱟ ᱥᱟᱹᱜᱟᱹᱭ ᱜᱮ ᱵᱟᱹᱱᱩᱜᱼᱟ᱾ ᱱᱚᱰᱮ ᱦᱚᱸ ᱟᱹᱰᱤ ᱜᱚᱴᱟᱝ ᱨᱟᱡᱽᱱᱤᱛᱤ ᱨᱮᱭᱟᱜ ᱢᱟᱱᱮ ᱢᱤᱫᱴᱟᱝ ᱥᱩᱵᱤᱫᱷᱟ ᱧᱮᱞ ᱨᱮᱭᱟᱜ ᱠᱟᱛᱷᱟ ᱞᱮᱠᱟ ᱜᱮ ᱨᱟᱠᱟᱵ ᱟᱠᱟᱱᱟ᱾ ᱪᱮᱫᱟᱜ ᱥᱮ ᱱᱚᱨᱛᱷ ᱵᱮᱝᱜᱚᱞ ᱟᱞᱤᱯᱩᱨ ᱫᱩᱣᱟᱨ ᱨᱮᱱ ᱡᱟᱦᱟᱸᱭ ᱥᱟᱝᱥᱚᱫ ᱠᱟᱱᱟᱭ, ᱱᱩᱭ ᱦᱚᱸ ᱵᱤᱡᱮᱯᱤ ᱨᱮᱱ, ᱟᱨ ᱯᱚᱥᱪᱤᱢ ᱵᱟᱝᱞᱟ ᱵᱤᱡᱮᱯᱤ ᱨᱮᱱ ᱯᱚᱱᱚᱛ ᱠᱚᱢᱤᱴᱤ ᱨᱮᱱ ᱯᱟᱨᱥᱮᱛ ᱠᱚᱠᱚ ᱢᱮᱱᱮᱜᱼᱟ, ᱱᱚᱣᱟ ᱥᱚᱸᱜᱮ ᱟᱞᱮᱭᱟᱜ ᱠᱚᱣᱟᱜ ᱥᱟᱹᱜᱟᱹᱭ ᱜᱮ ᱵᱟᱹᱱᱩᱜᱼᱟ᱾ ᱡᱟᱦᱟᱸ ᱡᱚᱱ ᱵᱟᱨᱞᱟ ᱫᱟᱹᱵᱤ ᱨᱟᱠᱟᱵ ᱟᱠᱟᱫ, ᱱᱚᱣᱟ ᱫᱚ ᱟᱭᱟᱜ ᱵᱮᱠᱛᱤᱜᱚᱛᱚ ᱫᱟᱹᱵᱤ ᱠᱟᱱᱟ᱾ ᱛᱚᱵᱮ ᱱᱚᱣᱟ ᱠᱚ ᱧᱮᱞ ᱠᱟᱛᱮ ᱠᱮᱱᱫᱨᱤᱭᱚ ᱥᱚᱨᱠᱟᱨ ᱠᱤ ᱥᱟᱹᱨᱤᱜᱮ ᱱᱚᱨᱛᱷ ᱵᱮᱝᱜᱚᱞ ᱥᱮ ᱩᱛᱛᱚᱨ ᱵᱚᱝᱜᱚ ᱟᱞᱟᱫᱟ ᱯᱚᱱᱚᱛ ᱮ ᱛᱮᱭᱟᱨᱟ? ᱱᱚᱰᱮ ᱢᱤᱫᱴᱟᱝ ᱠᱩᱠᱞᱤ ᱨᱟᱠᱟᱵᱚᱜ ᱠᱟᱱᱟ᱾ ᱪᱮᱫᱟᱜ ᱥᱮ ᱱᱚᱨᱛᱷ ᱵᱮᱝᱜᱚᱞ ᱨᱮ 2019 ᱞᱳᱠᱥᱚᱵᱷᱟ ᱵᱟᱪᱷᱱᱟᱣ ᱨᱮ ᱡᱟᱦᱟᱸ ᱚᱠᱛᱚ ᱧᱮᱞ ᱞᱮᱱᱟ, ᱴᱷᱤᱠ ᱩᱱ ᱚᱠᱛᱚ ᱨᱮ ᱱᱚᱨᱛᱷ ᱵᱮᱝᱜᱚᱞ ᱨᱮᱭᱟᱜ ᱢᱤᱫᱴᱟᱝ ᱥᱤᱴ ᱵᱟᱫ ᱠᱟᱛᱮ ᱥᱟᱱᱟᱢ ᱜᱚᱴᱟᱝ ᱥᱤᱴ ᱨᱮᱜᱮ ᱵᱤᱡᱮᱯᱤ ᱠᱚ ᱡᱤᱛᱠᱟᱹᱨ ᱟᱠᱟᱱᱟ, ᱡᱟᱦᱟᱸ ᱫᱚ ᱫᱚᱠᱠᱷᱤᱱ ᱵᱚᱝᱜᱚ ᱨᱮ ᱩᱱᱟᱹᱜ ᱵᱟᱝ ᱠᱚ ᱡᱤᱛᱠᱟᱹᱨ ᱟᱠᱟᱱᱟ᱾ ᱴᱷᱤᱠ ᱱᱚᱣᱟ ᱨᱮᱭᱟᱜ ᱥᱩᱵᱤᱫᱷᱟ ᱦᱚᱸ ᱠᱤᱱᱛᱩ ᱯᱚᱥᱪᱤᱢ ᱵᱟᱝᱞᱟ ᱵᱤᱡᱮᱯᱤ ᱠᱚ ᱧᱮᱞᱮᱜᱼᱟ᱾ ᱪᱮᱫᱟᱜ ᱥᱮ ᱡᱟᱦᱟᱸ ᱚᱠᱛᱚ ᱫᱤᱥᱚᱢ ᱨᱮᱱ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤ ᱛᱟᱦᱮᱸ ᱠᱟᱱᱟ, ᱴᱷᱤᱠ ᱩᱱ ᱚᱠᱛᱚ ᱨᱮ ᱱᱚᱝᱠᱟ ᱯᱚᱱᱚᱛ ᱦᱟᱹᱴᱤᱧ ᱤᱫᱤ ᱠᱟᱛᱮ ᱜᱮ ᱤᱢᱟᱨᱡᱮᱱᱥᱤ ᱡᱟᱹᱨᱤ ᱞᱮᱱ ᱛᱟᱦᱮᱸᱫ ᱟᱨ ᱩᱱ ᱚᱠᱛᱚ ᱨᱮ ᱠᱚᱝᱜᱨᱮᱥ ᱯᱟᱨᱴᱤᱭᱟᱜ ᱟᱹᱰᱤ ᱜᱮ ᱦᱟᱹᱱ ᱦᱩᱭ ᱞᱮᱱ ᱛᱟᱦᱮᱸᱫ᱾ ᱛᱚᱵᱮ ᱪᱮᱫ ᱵᱤᱡᱮᱯᱤ ᱚᱱᱟ ᱰᱟᱦᱟᱨ ᱠᱚ ᱟᱯᱱᱟᱨᱟ? ᱤᱧᱟᱹᱜ ᱵᱮᱠᱛᱤᱜᱚᱛᱚ ᱢᱚᱛ, ᱥᱚᱢᱵᱷᱚᱵᱚᱛᱚ ᱵᱤᱡᱮᱯᱤ ᱚᱱᱟ ᱰᱟᱦᱟᱨ ᱡᱟᱦᱟᱸ ᱩᱱ ᱚᱠᱛᱚ ᱨᱮ ᱤᱱᱫᱤᱨᱟ ᱜᱟᱱᱫᱷᱤ ᱥᱚᱨᱠᱟᱨ ᱟᱢᱚᱞ ᱨᱮ ᱦᱩᱭ ᱞᱮᱱ ᱛᱟᱦᱮᱸᱫ, ᱴᱷᱤᱠ ᱯᱟᱪᱮ ᱚᱱᱟ ᱰᱟᱦᱟᱨ ᱫᱚ ᱱᱤᱛᱚᱜ ᱱᱟᱦᱟᱜ ᱚᱠᱛᱚ ᱨᱮᱱ ᱠᱮᱱᱫᱨᱤᱭᱚ ᱵᱤᱡᱮᱯᱤ ᱥᱮ ᱠᱮᱱᱫᱨᱤᱭᱚ ᱥᱚᱨᱠᱟᱨ ᱚᱱᱟ ᱰᱟᱦᱟᱨ ᱵᱟᱝ ᱮ ᱟᱯᱱᱟᱨ ᱫᱟᱲᱮᱭᱟᱜᱼᱟ᱾ ᱪᱮᱫᱟᱜ ᱥᱮ ᱱᱚᱝᱠᱟ ᱡᱩᱫᱤ ᱦᱩᱭ ᱞᱮᱱᱠᱷᱟᱱ, ᱠᱮᱱᱫᱨᱤᱭᱚ ᱥᱚᱨᱠᱟᱨ ᱡᱩᱫᱤ ᱱᱚᱨᱛᱷ ᱵᱮᱝᱜᱚᱞ ᱟᱞᱟᱫᱟ ᱯᱚᱱᱚᱛ ᱮ ᱛᱮᱭᱟᱨ ᱞᱮᱠᱷᱟᱱ, ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱢᱤᱫᱴᱟᱝ ᱜᱚᱱᱚ ᱟᱱᱫᱳᱞᱚᱱ ᱦᱚᱸᱭ ᱛᱮᱭᱟᱨ ᱫᱟᱲᱮᱭᱟᱜᱼᱟ᱾ ᱩᱱᱤ ᱫᱟᱹᱵᱤ ᱫᱟᱲᱮᱭᱟᱜᱼᱟ, ᱩᱱᱤᱭᱟᱜ ᱢᱤᱫᱴᱟᱝ ᱯᱷᱟᱱᱰᱟᱢᱮᱱᱴᱟᱞ ᱨᱟᱭᱤᱴ ᱠᱟᱱ ᱛᱟᱭᱟ ᱡᱮ ᱟᱭᱟᱜ ᱯᱚᱱᱚᱛ ᱵᱟᱝ ᱮ ᱦᱟᱹᱴᱤᱧ ᱦᱚᱪᱚᱣᱟᱜᱼᱟ᱾ ᱢᱮᱱᱠᱷᱟᱱ ᱚᱱᱟ ᱨᱩᱠᱷᱟᱹᱣ ᱨᱮᱭᱟᱜ ᱠᱷᱚᱢᱚᱛᱟ ᱠᱤᱱᱛᱩ ᱵᱟᱹᱱᱩᱜ ᱛᱟᱭᱟ᱾ ᱨᱩᱠᱷᱟᱹᱣ ᱨᱮᱭᱟᱜ ᱠᱷᱚᱢᱚᱛᱟ ᱫᱚ ᱥᱚᱝᱵᱤᱫᱷᱟᱱ ᱨᱮᱭᱟᱜ ᱟᱨᱴᱤᱠᱮᱞ 2 ᱞᱮᱠᱟᱛᱮ ᱠᱮᱱᱫᱨᱤᱭᱚ ᱥᱚᱨᱠᱟᱨ ᱴᱷᱮᱱ ᱢᱮᱱᱟᱜᱼᱟ᱾ ᱛᱚᱵᱮ ᱱᱩᱭᱟᱜ ᱱᱚᱜᱼᱚᱭ ᱡᱮ ᱜᱚᱱᱚ ᱟᱱᱫᱳᱞᱚᱱ, ᱜᱚᱱᱚ ᱟᱱᱫᱳᱞᱚᱱ ᱛᱟᱞᱟᱛᱮ ᱯᱚᱥᱪᱤᱢ ᱵᱟᱝᱞᱟ ᱨᱮᱭᱟᱜ ᱟᱭᱤᱱ ᱥᱨᱤᱝᱠᱷᱚᱞᱟ ᱡᱟᱦᱟᱸ ᱨᱟᱹᱯᱩᱫ ᱨᱮᱭᱟᱜ ᱢᱤᱫᱴᱟᱝ ᱚᱥᱟᱱᱛᱤ ᱦᱩᱭ ᱫᱟᱲᱮᱭᱟᱜᱼᱟ᱾ ᱟᱨ ᱱᱚᱣᱟ ᱚᱥᱟᱱᱛᱤ ᱠᱷᱟᱹᱛᱤᱨ ᱜᱮ, ᱱᱚᱣᱟ ᱠᱚ ᱠᱟᱛᱷᱟ ᱜᱩᱱᱟᱹᱱ ᱠᱟᱛᱮ ᱜᱮ ᱠᱮᱱᱫᱨᱤᱭᱚ ᱥᱚᱨᱠᱟᱨ ᱩᱱ ᱚᱠᱛᱚ ᱨᱮᱱ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤᱭᱟᱜ ᱛᱟᱲᱟᱢ ᱰᱟᱦᱟᱨ ᱛᱮ ᱯᱟᱞᱮᱱ ᱵᱟᱝ ᱮ ᱛᱟᱲᱟᱢ ᱫᱟᱲᱮᱭᱟᱜᱼᱟ᱾